ᱱᱤᱛᱚᱜ ᱫᱚᱧ ᱦᱚᱦᱚᱭᱟ ᱢᱤᱥᱴᱟᱨ ᱯᱚᱨᱤᱢᱚᱞ ᱦᱟᱸᱥᱫᱟ ᱜᱚᱢᱠᱮ, ᱱᱚᱰᱮ ᱦᱮᱡ ᱠᱟᱛᱮ ᱢᱤᱫ ᱵᱟᱨ ᱟᱢᱟᱜ ᱫᱟᱢᱟᱱ ᱠᱟᱛᱷᱟᱢ ᱨᱚᱲ ᱦᱚᱴᱚ ᱠᱟᱜᱼᱟ ᱨᱩᱯᱪᱟᱸᱫᱽ ᱦᱟᱸᱥᱫᱟ ᱵᱟᱹᱵᱩ ᱴᱷᱮᱱ᱾ ᱥᱟᱱᱟᱢ ᱠᱚᱜᱮ ᱥᱟᱹᱜᱟᱹᱭ ᱨᱮᱱᱟᱜ ᱡᱚᱛᱷᱟᱛ ᱴᱷᱟᱶ ᱨᱮ ᱡᱚᱦᱟᱨ, ᱥᱟᱨᱦᱟᱣ ᱟᱨ ᱫᱩᱞᱟᱹᱲ ᱤᱧ ᱪᱟᱞ ᱟᱯᱮ ᱠᱟᱱᱟ᱾ ᱱᱚᱣᱟ ᱟᱠᱷᱲᱟ ᱨᱮ ᱢᱟᱱᱚᱛᱟᱱ ᱱᱟᱦᱟᱜ ᱜᱮ ᱜᱩᱨ ᱟᱠᱟᱱ ᱨᱩᱯᱪᱟᱸᱫᱽ ᱦᱟᱸᱥᱫᱟ ᱵᱟᱨᱮᱛᱮ ᱟᱭᱢᱟ ᱜᱮ ᱩᱲᱟᱹ ᱟᱯᱟᱱ ᱜᱟᱞᱢᱟᱨᱟᱣ ᱦᱩᱭ ᱠᱟᱱᱟ᱾ ᱤᱧ ᱫᱚ ᱩᱱᱤᱭᱟᱜ ᱟᱨ ᱡᱤᱭᱚᱱ ᱤᱫᱤ ᱠᱟᱛᱮ ᱫᱚ ᱞᱟᱹᱭ ᱨᱮᱱᱟᱜ ᱜᱩᱨᱩᱛᱛᱚ ᱫᱚ ᱵᱟᱹᱧ ᱵᱩᱡᱷᱟᱹᱣ ᱮᱫᱟ᱾ ᱛᱚᱵᱮ ᱢᱤᱫᱴᱟᱝ ᱫᱤᱥᱟᱹ ᱨᱩᱣᱟᱹᱲ ᱠᱟᱛᱷᱟ ᱤᱧᱟᱹᱜ ᱡᱤᱭᱚᱱ ᱨᱮ ᱦᱩᱭ ᱞᱮᱱᱟ ᱩᱱᱤ ᱠᱟᱛᱮ ᱦᱚᱸ, ᱚᱱᱟ ᱫᱚ 2015 ᱥᱟᱞ ᱞᱮᱠᱟ ᱠᱟᱱᱟ᱾ ᱩᱱ ᱚᱠᱛᱚ ᱤᱧ ᱢᱤᱫᱴᱟᱝ ᱯᱩᱛᱷᱤ ᱩᱪᱷᱟᱹᱱ ᱨᱮᱱᱟᱜ ᱤᱧ ᱠᱩᱨᱩᱢᱩᱴᱩ ᱞᱮᱫᱟ᱾ ᱮᱥᱚᱨᱣᱟᱜ ᱯᱨᱳᱜᱨᱟᱢ ᱡᱷᱟᱲᱜᱨᱟᱢ ᱨᱮ ᱛᱟᱦᱮᱸ ᱠᱟᱱᱟ, ᱤᱧ ᱦᱚᱸ ᱫᱟᱥᱯᱩᱨ ᱚᱱᱟ ᱥᱩᱨ ᱨᱮᱜᱮᱧ ᱛᱟᱦᱮᱸ ᱠᱟᱱᱟ, ᱵᱷᱟᱵᱽᱱᱟ ᱨᱮ ᱡᱩᱫᱤ ᱩᱪᱷᱟᱹᱱᱟ᱾ ᱟᱫᱚ ᱠᱤᱪᱷᱩ ᱫᱤᱥ ᱦᱩᱫᱤᱥ ᱦᱟᱛᱟᱣ ᱞᱟᱹᱜᱤᱫ ᱩᱱᱤ ᱥᱟᱶᱛᱮ ᱡᱚᱲ ᱴᱤᱰᱟᱹ ᱞᱮᱠᱟ ᱡᱟᱦᱟᱸᱭᱮ ᱠᱟᱹᱢᱤ ᱠᱟᱱ ᱛᱟᱦᱮᱱᱟ, ᱡᱚᱫᱩᱢᱚᱱᱤ ᱵᱮᱥᱨᱟ, ᱩᱱᱠᱤᱱ ᱠᱤᱱ ᱪᱟᱞᱟᱣ ᱞᱮᱱᱟ᱾ ᱟᱫᱚ ᱩᱱᱠᱤᱱ ᱱᱚᱝᱠᱟ ᱠᱤᱱ ᱩᱫᱽᱜᱟᱹᱣ ᱠᱤᱫᱤᱧᱟ ᱡᱮ ᱤᱧ ᱢᱚᱱᱮᱨᱮ ᱟᱹᱰᱤ ᱫᱤᱞ ᱫᱟᱲᱮᱧ ᱵᱩᱡᱷᱟᱹᱣ ᱠᱮᱫᱟ ᱡᱮ ᱢᱤᱫᱴᱟᱝ ᱡᱩᱣᱟᱹᱱ ᱵᱟᱝᱠᱤᱱ ᱩᱯᱨᱩᱢᱤᱧᱟ, ᱩᱱᱠᱤᱱ ᱨᱮᱱ ᱜᱤᱫᱽᱨᱟᱹ ᱞᱮᱠᱟᱧ ᱪᱟᱞᱟᱣ ᱠᱟᱱᱟ, ᱢᱮᱱᱠᱷᱟᱱ ᱚᱱᱟ ᱪᱟᱪᱳ ᱠᱷᱟᱹᱛᱤᱨ ᱛᱮ ᱤᱧ 5 ᱫᱤᱱ ᱛᱮ 30ᱴᱤ ᱞᱮᱠᱟ ᱠᱚᱵᱤᱛᱟᱧ ᱚᱞ ᱞᱮᱫᱟ᱾ ᱚᱱᱟᱜᱮ ᱤᱧᱟᱹᱜ ᱩᱪᱷᱟᱹᱱ ᱫᱷᱩᱣᱟᱹ ᱚᱰᱟᱠᱚᱜ ᱠᱟᱱᱟ ᱯᱩᱛᱷᱤ ᱩᱪᱷᱟᱹᱱ᱾ ᱚᱱᱟ ᱛᱟᱭᱚᱢ ᱦᱚᱸ ᱱᱤᱛ ᱦᱟᱹᱵᱤᱡ ᱛᱮ ᱱᱚᱜᱼᱚᱭ ᱢᱚᱬᱮ ᱛᱩᱨᱩᱭ ᱜᱚᱴᱟᱝ ᱯᱩᱛᱷᱤᱧ ᱩᱪᱷᱟᱹᱱ ᱟᱠᱟᱫᱟ᱾ ᱟᱫᱚ ᱡᱟᱠ ᱜᱮ, ᱩᱱᱠᱤᱱᱟᱜ ᱡᱟᱦᱟᱸ ᱮᱱᱮᱢ ᱢᱟᱵᱚᱱ ᱟᱸᱡᱚᱢ ᱠᱮᱫ ᱜᱮ, ᱱᱤᱭᱟᱹᱜᱤᱧ ᱢᱮᱱᱟ, ᱱᱤᱛ ᱫᱚ ᱥᱟᱱᱛᱟᱲᱤ ᱢᱤᱰᱤᱭᱟᱢ ᱮᱰᱩᱠᱮᱥᱚᱱ ᱪᱟᱞᱟᱜ ᱠᱟᱱᱟ, ᱚᱱᱟ ᱥᱮᱫ ᱦᱚᱸ ᱟᱵᱚ ᱢᱮᱫ ᱞᱩᱛᱩᱨ ᱵᱚᱱ ᱤᱫᱤᱭᱟ ᱢᱟ, ᱟᱹᱰᱤ ᱟᱱᱟᱴ ᱠᱟᱛᱮ ᱜᱮ ᱪᱟᱞᱟᱜ ᱠᱟᱱᱟ, ᱴᱟᱨᱢᱤᱱᱳᱞᱚᱡᱤ ᱵᱟᱹᱱᱩᱜᱼᱟ, ᱥᱤᱞᱮᱵᱟᱥ ᱠᱚᱢᱤᱴᱤ ᱦᱚᱸ ᱥᱮᱨᱚᱠᱚᱢ ᱵᱟᱝ ᱵᱮᱱᱟᱣ ᱠᱟᱱᱟ᱾ ᱛᱮᱦᱮᱧ ᱡᱟᱦᱟᱸ ᱫᱚ ᱯᱟᱵᱽᱞᱤᱥᱟᱨ ᱠᱚ ᱦᱮᱡ ᱞᱟᱹᱜᱤᱫ ᱫᱚᱨᱠᱟᱨ ᱛᱟᱦᱮᱸ ᱠᱟᱱᱟ, HS higher secondary ᱞᱟᱹᱜᱤᱫ, ᱚᱱᱟ ᱠᱚᱦᱚᱸ ᱵᱟᱝ ᱥᱮᱴᱮᱨ ᱠᱟᱱᱟ᱾ ᱚᱱᱟ ᱠᱚ ᱜᱮᱯ ᱟᱵᱚ ᱥᱟᱱᱟᱢ ᱥᱟᱶᱦᱮᱫ ᱠᱚ ᱫᱚᱨᱚᱫᱤᱭᱟᱹ ᱠᱚ ᱡᱟᱛᱮ ᱵᱚᱱ ᱜᱩᱨᱩᱛᱛᱚ ᱵᱚᱱ ᱮᱢᱟᱜ ᱢᱟ, ᱯᱟᱵᱽᱞᱤᱥᱟᱨ ᱠᱚ, ᱚᱱᱟ ᱠᱚ ᱠᱟᱛᱷᱟ ᱢᱮᱱ ᱠᱟᱛᱮ ᱜᱮ ᱤᱧᱟᱹᱜ ᱨᱚᱲ ᱫᱚ ᱱᱚᱰᱮ ᱜᱤᱧ ᱢᱩᱪᱟᱹᱫ ᱮᱫᱟ᱾ ᱚᱞᱯᱚ ᱠᱟᱛᱷᱟ ᱛᱮ ᱟᱹᱰᱤ ᱢᱚᱡᱽ ᱜᱮ ᱞᱟᱹᱭ ᱯᱟᱥᱱᱟᱣᱟᱫ ᱵᱚᱱᱟ ᱢᱤᱥᱴᱟᱨ ᱯᱚᱨᱤᱢᱚᱞ ᱦᱟᱸᱥᱫᱟ ᱵᱟᱹᱵᱩ᱾ ᱯᱚᱨᱤᱢᱚᱞ ᱦᱟᱸᱥᱫᱟ ᱵᱟᱹᱵᱩ, ᱟᱢ ᱟᱹᱰᱤ ᱟᱹᱰᱤ ᱥᱟᱨᱦᱟᱣᱤᱧ ᱪᱟᱞᱟᱢ᱾